ᱦᱩᱰᱤᱧ ᱠᱷᱚᱱᱮᱢ ᱧᱩᱭ ᱛᱟᱦᱮᱱᱟ? ᱵᱟᱝ᱾ ᱡᱚᱦᱟᱨ ᱜᱮ ᱥᱟᱱᱟᱢ ᱠᱚᱜᱮ ᱥᱟᱱᱛᱟᱲ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ, ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱦᱚᱸᱜᱼᱚᱭ ᱥᱮᱛᱟᱜ ᱥᱮᱛᱟᱜ ᱦᱚᱸᱜᱼᱚᱭ ᱯᱮ ᱧᱮᱞ ᱮᱫᱟ, ᱦᱚᱸᱜᱼᱚᱭ ᱪᱟ ᱧᱩ ᱞᱤᱧ ᱪᱷᱩᱴᱟᱹᱣ ᱠᱟᱱᱟ, ᱦᱮᱸ ᱥᱮ᱾ ᱟᱨ ᱦᱚᱸᱜᱼᱚᱭ ᱵᱤᱥᱠᱩᱴ ᱠᱟᱹᱴᱤᱡ ᱡᱚᱢ ᱦᱩᱭᱩᱜ ᱠᱟᱱᱟ᱾ ᱟᱢᱟᱜ ᱪᱟ ᱫᱚ ᱚᱠᱚᱭ ᱛᱟᱢ? ᱤᱧ ᱢᱟ ᱡᱚᱠᱷᱚᱱ ᱦᱩᱰᱤᱧ ᱛᱟᱦᱮᱸ ᱠᱟᱱᱟ, ᱛᱚᱠᱷᱚᱱ ᱱᱮᱛᱟᱨ ᱠᱷᱚᱱ ᱜᱮ ᱪᱟᱧ ᱧᱩᱭ ᱛᱟᱦᱮᱱᱟ᱾ ᱟᱨ ᱪᱟ ᱧᱩ ᱫᱚᱧ ᱠᱩᱥᱤᱭᱟᱜ ᱜᱮᱭᱟ, ᱦᱮᱸ ᱥᱮ᱾ ᱟᱨ ᱨᱮᱭᱟᱲ ᱫᱤᱱ ᱫᱚ ᱡᱟᱹᱥᱛᱤ ᱧᱚᱜ ᱧᱩᱜᱼᱟ, ᱦᱮᱸ ᱥᱮ᱾ ᱠᱟᱹᱴᱤᱡ ᱴᱷᱟᱱᱰᱟ ᱵᱩᱡᱷᱟᱹᱜᱼᱟ ᱥᱮ, ᱟᱨ ᱜᱚᱨᱚᱢ ᱫᱤᱱ ᱫᱚ ᱠᱤᱪᱷᱩᱴᱟ ᱠᱚᱢ ᱜᱟᱱᱚᱜᱼᱟ᱾ ᱦᱩᱰᱤᱧ ᱠᱷᱚᱱᱮᱢ ᱧᱩᱭ ᱛᱟᱦᱮᱱᱟ? ᱵᱟᱝ᱾ ᱛᱟᱦᱚᱞᱮ ᱛᱤᱥᱮᱢ ᱧᱩᱭᱮᱫᱟ? ᱱᱚᱰᱮ ᱦᱮᱡ ᱠᱟᱛᱮ ᱥᱮ ᱪᱮᱫ? ᱦᱮᱸ? ᱵᱟᱝ ᱜᱮ᱾ ᱧᱩ ᱛᱟᱦᱮᱸᱫ ᱤᱧ ᱧᱩ ᱫᱚ᱾ ᱦᱟᱸᱰᱮ ᱯᱮ ᱪᱟᱭ ᱛᱟᱦᱮᱱᱟ, ᱦᱟᱸᱰᱮ? ᱵᱟᱯᱮ ᱪᱟᱭ ᱛᱟᱦᱮᱱᱟ? ᱪᱟᱭ ᱛᱟᱦᱮᱱᱟ ᱡᱟᱦᱟᱸ ᱛᱤᱥ ᱠᱚᱨᱮ᱾ ᱫᱤᱱ ᱫᱚ ᱵᱟᱝ᱾ ᱟᱨ ᱱᱚᱰᱮ ᱫᱚ ᱵᱟᱵᱟ ᱧᱩᱭ ᱛᱟᱦᱮᱱᱟ ᱥᱮ ᱢᱟᱲᱟᱝ ᱠᱷᱚᱱ ᱜᱮ, ᱟᱫᱚ ᱵᱟᱵᱟ ᱧᱩ ᱧᱩ ᱛᱮᱜᱮᱧ ᱥᱮᱬᱟ ᱟᱠᱟᱫᱼᱟ᱾ ᱟᱨ ᱱᱤᱛᱚᱜ ᱯᱮ ᱧᱮᱞ ᱫᱟᱲᱮᱭᱟᱹᱧ ᱠᱟᱱᱟ, ᱤᱧ ᱪᱟ ᱠᱚ ᱧᱩ ᱵᱟᱲᱟ ᱠᱟᱛᱮᱫ ᱫᱩᱲᱩᱵ ᱵᱟᱲᱟ ᱦᱩᱭ ᱠᱟᱱᱟ᱾ ᱟᱫᱚ ᱱᱤᱛᱚᱜ ᱦᱟᱸᱜ ᱫᱟᱜ ᱯᱟᱸᱡᱟᱧ ᱪᱟᱞᱟᱜ ᱞᱟᱹᱜᱤᱫ, ᱵᱟᱝᱢᱟ ᱦᱟᱸᱜ ᱚᱸᱰᱮ ᱠᱤᱪᱷᱩ ᱟᱱᱟᱡᱽ ᱠᱚ ᱨᱚᱦᱚᱭ ᱦᱩᱭ ᱠᱟᱱᱟ ᱦᱟᱸᱜ᱾ ᱟᱫᱚ ᱚᱱᱟ ᱠᱚᱦᱚᱸ ᱵᱟᱝ ᱯᱟᱸᱡᱟ ᱞᱮᱱᱠᱷᱟᱱ ᱟᱨᱠᱤ ᱦᱟᱥᱟᱴᱟᱜ ᱨᱚᱦᱚᱲ ᱜᱮᱭᱟ ᱛᱚ, ᱟᱫᱚ ᱮᱭ ᱠᱟᱨᱚᱱ ᱛᱮ ᱠᱟᱹᱴᱤᱡ ᱯᱟᱸᱡᱟᱣ ᱦᱩᱭᱩᱜ ᱞᱟᱹᱜᱤᱫ, ᱫᱟᱜ ᱯᱟᱸᱡᱟ ᱦᱟᱸᱜ ᱚᱱᱟ ᱵᱟᱲᱜᱮ ᱞᱟᱛᱟᱨᱤᱧ ᱪᱟᱞᱟᱜ ᱞᱟᱹᱜᱤᱫ ᱦᱟᱸᱜ, ᱦᱮᱸ ᱥᱮ᱾ ᱟᱨ ᱪᱮᱫ ᱵᱚᱱ ᱪᱤᱠᱟᱹᱭᱮᱫᱟ ᱦᱟᱸᱜ, ᱧᱮᱞ ᱛᱟᱵᱚᱱ ᱯᱮ, ᱦᱮᱸ ᱥᱮ᱾ ᱛᱟᱦᱚᱞᱮ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱨᱟᱹᱯᱩᱫ ᱠᱤᱫᱟᱹᱧ ᱪᱚ ᱚᱸᱰᱮ ᱜᱮ ᱴᱷᱤᱠ ᱛᱤᱧ, ᱦᱮᱸ? ᱪᱮᱫ? ᱨᱟᱹᱯᱩᱫ ᱠᱤᱫᱟᱹᱧ, ᱦᱮᱸ? ᱴᱷᱤᱠ ᱛᱤᱧ, ᱦᱮᱸ? ᱟᱨ ᱱᱚᱜᱼᱚᱭ ᱯᱮ ᱧᱮᱞ ᱮᱫᱟ ᱥᱮ, ᱯᱩᱠᱷᱨᱤ ᱟᱲᱮ ᱟᱲᱮ ᱛᱤᱧ ᱛᱟᱲᱟᱢ ᱟᱠᱟᱫᱟ᱾ ᱟᱨ ᱱᱤᱛᱚᱜ ᱫᱚ ᱠᱤᱪᱷᱩ ᱫᱟᱨᱮ ᱯᱟᱞᱟ ᱠᱚ ᱠᱤᱪᱷᱩ ᱧᱩᱨᱩ ᱟᱠᱟᱱ ᱛᱮ ᱯᱷᱟᱸᱠᱟ ᱯᱷᱟᱸᱠᱟ ᱵᱩᱡᱷᱟᱹᱜ ᱠᱟᱱᱟ, ᱵᱟᱝᱠᱷᱟᱱ ᱫᱚ ᱠᱚᱴᱷᱤᱱ ᱞᱟᱴᱟ ᱜᱮ ᱵᱩᱡᱷᱟᱹᱜ ᱛᱟᱦᱮᱱᱟ, ᱦᱮᱸ ᱥᱮ᱾ ᱟᱨ ᱟᱞᱮ ᱥᱮᱫ ᱫᱚ ᱵᱤᱨ ᱵᱟᱹᱱᱩᱜ ᱨᱮᱦᱚᱸ ᱥᱩᱨ ᱠᱚᱨᱮ ᱫᱚ, ᱠᱤᱱᱛᱩ ᱱᱚᱣᱟ ᱵᱤᱨ ᱞᱮᱠᱟ ᱜᱮ ᱞᱟᱴᱟ ᱛᱟᱦᱮᱸ ᱠᱟᱱᱟ, ᱦᱮᱸ ᱥᱮ᱾ ᱧᱮᱞ ᱫᱟᱯᱮ ᱦᱟᱸᱜ, ᱥᱮᱴᱮᱨ ᱟᱹᱜᱩ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱮᱫᱟ ᱱᱚᱣᱟᱴᱟᱜ ᱩᱞ ᱫᱟᱨᱮ ᱥᱮ, ᱱᱚᱜᱼᱚᱭ ᱟᱹᱰᱤ ᱫᱤᱱ ᱨᱮᱱᱟᱜ ᱩᱞ ᱫᱟᱨᱮ ᱠᱟᱱᱟ᱾ ᱤᱧ ᱡᱚᱠᱷᱚᱱ ᱦᱩᱰᱤᱧ ᱛᱟᱦᱮᱸ ᱠᱟᱱᱟ᱾ ᱵᱟᱲᱜᱮ ᱞᱟᱛᱟᱨ ᱨᱮᱱᱟᱜ ᱵᱟᱹᱫᱽ ᱤᱧ ᱥᱮᱴᱮᱨ ᱠᱟᱫᱟ, ᱦᱮᱸ ᱥᱮ᱾ ᱟᱨ ᱱᱚᱜᱼᱚᱭ ᱱᱚᱰᱮ ᱧᱮᱞ ᱛᱟᱵᱚᱱ ᱯᱮ ᱦᱟᱸᱜ, ᱪᱮᱫ ᱠᱚ ᱨᱚᱦᱚᱭ ᱦᱩᱭ ᱠᱟᱱᱟ᱾ ᱟᱨ ᱱᱚᱰᱮ ᱫᱚ ᱥᱮᱞᱚ ᱛᱟᱦᱮᱸ ᱠᱟᱱᱟ, ᱢᱟᱲᱟᱝ ᱛᱮ ᱱᱚᱰᱮᱱᱟᱜ ᱥᱮᱞᱚ ᱛᱮᱜᱮ ᱪᱟᱥ ᱵᱟᱲᱟ ᱦᱩᱭᱩᱜ ᱛᱟᱦᱮᱱᱟ᱾ ᱱᱤᱛᱚᱜ ᱫᱚ ᱦᱟᱸᱜ ᱨᱟᱹᱯᱩᱫ ᱟᱠᱟᱱᱟ, ᱦᱮᱸ ᱥᱮ᱾ ᱟᱨ ᱱᱚᱜᱼᱚ ᱱᱚᱰᱮ ᱯᱮ ᱧᱮᱞ ᱫᱚ ᱦᱟᱸᱜ, ᱱᱚᱰᱮ ᱜᱮ ᱨᱚᱦᱚᱭ ᱦᱩᱭ ᱠᱟᱱᱟ᱾ ᱟᱨ ᱪᱮᱫ ᱠᱚᱵᱚᱱ ᱨᱚᱦᱚᱭ ᱠᱟᱫᱟ ᱵᱚᱱ ᱧᱮᱞ ᱜᱮᱨᱟ ᱞᱮᱜᱮ, ᱦᱮᱸ ᱥᱮ᱾ ᱚᱱᱟ ᱠᱚᱨᱮ ᱦᱟᱸᱜ ᱨᱚᱦᱚᱭ ᱦᱩᱭ ᱠᱟᱱᱟ, ᱦᱮᱸ ᱥᱮ᱾ ᱚᱱᱟ ᱠᱚ ᱨᱚᱦᱚᱭ ᱠᱟᱱᱟ, ᱮᱠᱷᱚᱱᱳ ᱟᱹᱣᱨᱤ ᱚᱢᱚᱱᱚᱜᱼᱟ, ᱫᱟᱜ ᱚᱵᱷᱟᱵᱽ ᱠᱷᱟᱹᱛᱤᱨ ᱵᱟᱝ ᱚᱢᱚᱱᱚᱜ ᱠᱟᱱᱟ᱾ ᱨᱮᱫᱚ ᱞᱟᱛᱟᱨ ᱵᱟᱹᱫᱽ ᱠᱚᱫᱚ ᱱᱚᱣᱟ ᱪᱮᱛᱟᱱᱟᱜ ᱫᱚ ᱯᱩᱲᱤᱭᱟᱹ ᱜᱮ ᱢᱮᱱᱟᱜᱼᱟ, ᱱᱚᱰᱮ ᱫᱚ ᱪᱟᱥ ᱦᱩᱭᱩᱜ ᱠᱟᱱᱟ ᱦᱟᱸᱜ ᱟᱱᱟᱡᱽ ᱠᱚ ᱦᱟᱸᱜ, ᱦᱮᱸ ᱥᱮ᱾ ᱟᱨ ᱱᱚᱣᱟ ᱠᱚᱫᱚ ᱦᱩᱲᱩ ᱢᱮᱱᱟᱜ ᱟᱠᱟᱫᱟ᱾ ᱟᱨ ᱪᱮᱫᱠᱟ ᱦᱩᱭ ᱠᱟᱱᱟ ᱧᱮᱞ ᱛᱟᱵᱚᱱ ᱯᱮ᱾ ᱟᱥᱟ ᱠᱚᱨᱤ ᱡᱟᱦᱟᱸ ᱞᱮᱠᱟᱧ ᱩᱫᱩᱜ ᱫᱟᱲᱮ ᱟᱠᱟᱫ ᱯᱮᱭᱟ, ᱦᱮᱸ ᱥᱮ᱾ ᱟᱨ ᱧᱮᱞ ᱠᱮᱜᱼᱟ ᱵᱚᱱ, ᱟᱨ ᱟᱯᱮ ᱥᱮᱫ ᱪᱮᱫ ᱞᱮᱠᱟ ᱦᱳᱭᱛᱳ ᱦᱩᱭ ᱠᱟᱱᱟ, ᱱᱟᱯᱟᱭ ᱜᱮᱯᱮ ᱦᱩᱭ ᱦᱚᱪᱚ ᱠᱟᱜᱼᱟ᱾ ᱟᱞᱮ ᱥᱮᱫ ᱫᱚ ᱱᱚᱝᱠᱟ ᱜᱮ ᱦᱩᱭᱩᱜ ᱠᱟᱱᱟ᱾ ᱟᱨ ᱯᱮ ᱧᱮᱞ ᱮᱫᱟ ᱯᱟᱭᱤᱯ, ᱦᱮᱸ ᱥᱮ, ᱱᱚᱣᱟ ᱯᱟᱭᱤᱯ ᱜᱮᱵᱚᱱ ᱞᱟᱜᱟᱣᱟ ᱟᱨ ᱱᱚᱣᱟ ᱯᱟᱭᱤᱯ ᱛᱮᱜᱮ ᱵᱚᱱ ᱫᱟᱜ ᱵᱚᱱ ᱟᱹᱜᱩᱭᱟ ᱦᱟᱸᱜ, ᱟᱨ ᱱᱚᱰᱮ ᱵᱚᱱ ᱟᱨᱮᱡᱟ, ᱦᱮᱸ ᱥᱮ᱾ ᱞᱟᱭᱤᱱ ᱵᱟᱝ ᱧᱟᱢᱚᱜᱼᱟ, ᱪᱮᱫᱟᱜ ᱥᱮ ᱦᱚᱸᱜᱼᱚᱭ ᱮᱴᱟᱜ ᱥᱮᱫ ᱫᱟᱜ ᱪᱟᱞᱟᱜ ᱠᱟᱱᱟ᱾ ᱟᱨ ᱯᱚᱨᱮ ᱛᱮᱵᱚᱱ ᱞᱟᱭᱤᱱᱟ, ᱢᱟᱱᱮ ᱱᱤᱛᱚᱜ ᱫᱚ ᱯᱟᱡᱟᱣ ᱵᱟᱝ ᱜᱟᱱᱚᱜ ᱠᱟᱱᱟ, ᱯᱚᱨᱮ ᱛᱮᱵᱚᱱ ᱞᱟᱭᱤᱱᱟ, ᱦᱮᱸ ᱥᱮ᱾ ᱱᱤᱛᱚᱜ ᱫᱚ ᱚᱲᱟᱜ ᱥᱮᱫ ᱜᱮᱵᱚᱱ ᱪᱟᱞᱟᱜᱼᱟ᱾ ᱪᱚᱞᱚ ᱛᱟᱦᱚᱞᱮ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱛᱮᱦᱮᱧ ᱫᱚ ᱟᱠᱚ ᱥᱮᱫ ᱠᱚ ᱞᱟᱭᱤᱱ ᱟᱠᱟᱫ ᱫᱚ, ᱟᱠᱚᱣᱟᱜ ᱵᱟᱹᱫᱽ ᱨᱮ ᱫᱟᱜ ᱪᱟᱞᱟᱜ ᱠᱟᱱᱟ᱾ ᱪᱮᱫ? ᱞᱟᱭᱤᱱ ᱫᱚ ᱞᱟᱭᱤᱱ ᱦᱚᱴᱚ ᱠᱟᱫᱟ? ᱞᱟᱭᱤᱱ ᱦᱚᱴᱚ ᱠᱟᱫᱟ? ᱟᱨ ᱪᱤᱠᱟᱹᱛᱤᱧ ᱞᱟᱭᱤᱱᱟ? ᱯᱟᱭᱤᱯ ᱫᱚ ᱟᱠᱚ ᱥᱮᱫ ᱜᱮ ᱟᱹᱪᱩᱨ ᱠᱟᱫ ᱛᱟᱠᱚ᱾ ᱫᱟᱜ ᱪᱟᱞᱟᱜ ᱠᱟᱱᱟ᱾ ᱢᱤᱫ ᱫᱷᱟᱨᱮ ᱪᱮᱛᱟᱱ ᱵᱟᱹᱫᱽ ᱨᱮ ᱢᱤᱫᱴᱟᱝ ᱯᱟᱭᱤᱯ ᱵᱟᱹᱱᱩᱜᱼᱟ? ᱚᱱᱟ ᱫᱚ ᱵᱟᱝ ᱠᱩᱲᱟᱹᱜᱼᱟ?